ᱥᱟᱱᱟᱢ ᱠᱚ ᱡᱚᱦᱟᱨ ᱜᱮ ᱟᱨ ᱥᱟᱹᱜᱩᱱ ᱫᱟᱨᱟᱢ ᱛᱟᱵᱚ ᱱᱚᱣᱟ ᱵᱷᱤᱰᱤᱭᱳ ᱪᱮᱱᱮᱞ ᱛᱮ᱾ ᱥᱟᱹᱜᱩᱱ ᱥᱮᱛᱟᱜ᱾ ᱥᱮᱛᱟᱜ ᱢᱟ ᱵᱟᱵᱚ ᱢᱮᱱᱟ, ᱱᱤᱛᱚᱝ ᱯᱟᱠᱟᱯᱟᱠᱤ 10ᱴᱟ ᱦᱩᱭᱩᱜ ᱠᱟᱱᱟ ᱟᱨ ᱱᱤᱛᱚᱝ ᱢᱮᱱᱟᱜ ᱵᱚᱱᱟ ᱨᱟᱭᱨᱚᱝᱯᱩᱨ ᱨᱮ, ᱨᱟᱭᱨᱚᱝᱯᱩᱨ ᱢᱩᱨᱢᱩ ᱪᱷᱚᱠ ᱨᱮ᱾ ᱛᱚ ᱵᱚᱭᱦᱟ ᱠᱚ, ᱱᱚᱜᱼᱚ ᱱᱚᱰᱮ ᱢᱩᱨᱢᱩ ᱪᱷᱚᱠ ᱠᱷᱚᱱᱟᱜ ᱯᱟᱹᱪᱷᱞᱟᱹ ᱯᱟᱥᱴᱟ ᱨᱮ ᱢᱮᱱᱟᱜ ᱵᱚᱱᱟ᱾ ᱟᱨ ᱫᱮᱞᱟ ᱵᱚ ᱜᱩᱨᱩ ᱜᱚᱢᱠᱮ ᱛᱟᱹᱠᱤᱱᱟᱜ ᱢᱮᱫ ᱢᱩᱴᱷᱟᱹᱱ ᱦᱚᱸᱵᱚᱱ ᱧᱮᱞ ᱧᱚᱜᱟ᱾ ᱥᱟᱢᱟᱝ ᱥᱮᱫ ᱠᱷᱚᱱ ᱫᱚ ᱱᱚᱜᱼᱚ ᱱᱚᱝᱠᱟ ᱥᱩᱨ ᱠᱷᱚᱱ ᱜᱮᱵᱚ ᱯᱷᱳᱴᱳᱭᱮᱫᱼᱟ᱾ ᱟᱫᱚ ᱱᱚᱝᱠᱟ ᱜᱩᱨᱩ ᱜᱚᱢᱠᱮ ᱛᱟᱹᱠᱤᱱᱟᱜ ᱢᱩᱴᱷᱟᱹᱱ᱾ ᱱᱚᱣᱟ ᱫᱚ ᱱᱚᱜᱼᱚᱭ ᱱᱚᱛᱮ ᱨᱮ ᱥᱤᱵᱚ ᱢᱚᱱᱫᱤᱨ ᱢᱮᱱᱟᱜᱼᱟ᱾ ᱱᱚᱜᱼᱚ ᱱᱚᱣᱟ ᱯᱟᱥᱴᱟ ᱨᱮ ᱥᱤᱵᱚ ᱢᱚᱱᱫᱤᱨ ᱥᱩᱨ ᱨᱮ᱾ ᱟᱨ ᱱᱚᱛᱮ ᱨᱟᱭᱨᱚᱝᱯᱩᱨ ᱠᱚᱪᱨᱤ ᱫᱚ ᱛᱟᱵᱚ ᱱᱚᱜᱼᱚ ᱱᱚᱣᱟ ᱯᱟᱥᱴᱟ, ᱦᱟᱱᱮ ᱦᱟᱱᱛᱮ ᱠᱚᱪᱨᱤ ᱦᱚᱨ ᱪᱟᱞᱟᱣ ᱟᱠᱟᱱᱟ᱾ ᱟᱨ ᱱᱚᱣᱟ ᱯᱟᱥᱴᱟ ᱫᱚ ᱛᱟᱵᱚ ᱱᱚᱛᱮ ᱫᱚ ᱦᱟᱱᱛᱮ ᱦᱟᱭ ᱥᱠᱩᱞ, ᱜᱟᱨᱞᱥ ᱦᱟᱭ ᱥᱠᱩᱞ ᱟᱨ ᱵᱟᱝ ᱦᱟᱱᱛᱮ ᱵᱤᱡᱩ ᱯᱚᱴᱱᱟᱭᱚᱠ ᱪᱷᱚᱠ ᱯᱟᱥᱴᱟ ᱥᱮᱫ ᱠᱟᱱᱟ᱾ ᱱᱚᱰᱮ ᱢᱮᱱᱟᱜᱼᱟ ᱜᱩᱨᱩ ᱜᱚᱢᱠᱮ ᱛᱤᱠᱤᱱᱟᱜ ᱢᱩᱴᱷᱟᱹᱱ᱾ ᱧᱮᱞ ᱢᱟ ᱥᱩᱨ ᱨᱮ ᱡᱟᱦᱟᱸᱭ ᱢᱮᱱᱟᱜ ᱵᱚᱱᱟ ᱩᱱᱠᱩ ᱢᱟᱵᱚ ᱧᱮᱞ ᱟᱠᱟᱫ ᱠᱚᱣᱟ, ᱢᱮᱱᱠᱷᱟᱱ ᱥᱟᱺᱜᱤᱧ ᱨᱮ ᱡᱟᱦᱟᱸᱭ ᱠᱚ ᱵᱟᱵᱚ ᱧᱮᱞ ᱟᱠᱟᱫ ᱨᱟᱭᱨᱚᱝᱯᱩᱨ, ᱩᱱᱠᱩ ᱠᱚ ᱛᱟᱵᱚ ᱧᱮᱞ ᱢᱟ ᱱᱚᱜᱼᱚᱭ ᱛᱚᱨᱟ᱾ ᱟᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱵᱤᱨᱵᱷᱟᱵ ᱱᱚᱰᱮ ᱚᱞ ᱟᱠᱟᱱᱟ 5 ᱢᱟᱜᱽ 1905, ᱜᱩᱨᱩᱵᱟᱨ, ᱵᱳᱭᱥᱟᱠᱷ ᱯᱩᱨᱱᱤᱢᱟ᱾ ᱛᱤᱨᱳᱵᱷᱟᱵ ᱵᱚᱸᱜᱟ ᱵᱩᱨᱩ, ᱵᱚᱸᱜᱟ ᱟᱠᱟᱱᱟ ᱠᱤᱱ 1 ᱯᱷᱮᱵᱽᱨᱩᱣᱟᱨᱤ 1982᱾ ᱟᱨ ᱱᱚᱣᱟ ᱢᱮᱫ ᱢᱩᱴᱷᱟᱹᱱ ᱫᱚ ᱛᱷᱟᱯᱱᱟ ᱞᱮᱫᱼᱟ ᱠᱤᱱ ᱥᱨᱤᱡᱩᱠᱛᱚ ᱡᱟᱱᱚᱠᱤ ᱵᱚᱞᱞᱚᱵᱷ ᱯᱚᱴᱱᱟᱭᱚᱠ᱾ ᱯᱨᱚᱛᱤᱢᱩᱨᱛᱤ ᱚᱱᱟᱵᱚᱨᱚᱬ ᱛᱤᱥ ᱦᱩᱭ ᱞᱮᱱᱟ? ᱚᱱᱟ ᱫᱚ ᱡᱟᱱᱠᱤ ᱵᱚᱞᱞᱚᱵᱷ ᱯᱚᱴᱱᱟᱭᱚᱠ ᱜᱮ ᱦᱚᱛᱮᱛᱮ, ᱡᱟᱦᱟᱸ ᱪᱮ ᱩᱱ ᱡᱚᱦᱚᱜ ᱠᱤᱱ ᱛᱟᱦᱮᱸ ᱠᱟᱱᱟ ᱪᱤᱯ ᱢᱤᱱᱤᱥᱴᱟᱨ ᱚᱯᱷ ᱳᱰᱤᱥᱟ, ᱢᱟᱱᱮ ᱚᱠᱴᱳᱵᱚᱨ 2 ᱛᱟᱹᱨᱤᱠᱷ, 2 ᱚᱠᱴᱳᱵᱚᱨ ᱱᱚᱣᱟ ᱢᱩᱴᱷᱟᱹᱱ ᱫᱚ ᱱᱚᱰᱮ ᱛᱷᱟᱯᱚᱱ ᱞᱮᱱ ᱛᱟᱦᱮᱸᱫ ᱜᱩᱨᱩ ᱜᱚᱢᱠᱮ ᱛᱟᱹᱠᱤᱱᱟᱜ᱾ ᱱᱚᱜᱼᱚᱭ ᱚᱞ ᱟᱠᱟᱱᱟ on 2 October 1989᱾ Hindi ᱛᱮᱦᱚᱸ ᱱᱚᱜᱼᱚᱭ ᱚᱱᱟᱜᱮ ᱚᱞ ᱟᱠᱟᱱᱟ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ᱾ ᱮᱞᱤᱴ ᱥᱟᱱᱛᱷᱟᱞᱤ ᱟᱵᱤᱨᱵᱷᱟᱵᱽ 5 ᱢᱟᱹᱭ 1905, ᱜᱩᱨᱩᱵᱟᱨ, ᱵᱟᱹᱭᱥᱟᱠᱷ ᱯᱩᱨᱱᱤᱢᱟ᱾ ᱟᱨ ᱛᱤᱨᱳᱫᱷᱟᱱ ᱢᱮᱱᱟᱜᱼᱟ 1 ᱯᱷᱮᱵᱽᱨᱩᱣᱟᱨᱤ 1982, ᱥᱳᱢᱵᱟᱨ, ᱢᱟᱜᱽ ᱥᱚᱯᱛᱚᱢᱤ᱾ ᱟᱵᱚ ᱚᱞᱪᱤᱠᱤ ᱛᱮᱦᱚᱸ ᱚᱞ ᱟᱠᱟᱱᱟ ᱱᱚᱜᱼᱚᱭ, ᱚᱞᱪᱤᱠᱤ ᱜᱚᱲᱦᱚᱱ ᱠᱮᱫ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱥᱟᱱᱛᱟᱲᱤ ᱯᱟᱹᱨᱥᱤ ᱥᱤᱧ ᱪᱟᱸᱫᱚ, ᱚᱯᱮᱞ ᱢᱟᱦᱟ ᱵᱟᱹᱭᱥᱟᱹᱠᱷ ᱠᱩᱱᱟᱹᱢᱤ, ᱥᱟᱹᱨᱫᱤ ᱢᱟᱦᱟ 5/5/1905 ᱥᱟᱞᱮ ᱨᱮ, ᱟᱨ ᱪᱷᱟᱱᱟᱝ ᱢᱟᱦᱟ ᱢᱟᱜᱽ 7 ᱟᱢᱤ, ᱚᱛᱮ ᱢᱟᱦᱟ 1/2/1982 ᱥᱟᱞᱮ ᱨᱮ ᱟᱹᱠᱤᱱᱟᱜ᱾ ᱟᱨ ᱱᱚᱜᱼᱚᱭ ᱛᱚᱨᱟ ᱟᱹᱠᱤᱱᱟᱜ ᱢᱩᱴᱷᱟᱹᱱ ᱱᱚᱰᱮ ᱛᱷᱟᱯᱚᱱ ᱟᱠᱟᱱᱟ᱾ ᱛᱚ ᱵᱚᱭᱦᱟ ᱠᱚ, ᱱᱩᱠᱤᱱᱟᱜ ᱢᱩᱴᱷᱟᱹᱱ ᱫᱚ ᱛᱷᱟᱯᱚᱱ ᱞᱮᱱ ᱛᱟᱦᱮᱸᱫ 2 ᱚᱠᱴᱳᱵᱚᱨ 1989 ᱥᱟᱞᱮ ᱨᱮ᱾ ᱩᱱ ᱡᱚᱦᱚᱜ ᱜᱮ ᱪᱤᱯ ᱢᱤᱱᱤᱥᱴᱟᱨ ᱢᱮᱱᱫᱚ ᱢᱩᱠᱷᱭᱚᱢᱚᱱᱛᱨᱤ ᱡᱟᱱᱚᱠᱤ ᱵᱚᱞᱞᱚᱵᱷ ᱯᱚᱴᱱᱟᱭᱮᱠ, ᱩᱱᱠᱤᱱᱟᱜ ᱦᱚᱛᱮᱛᱮ ᱱᱚᱣᱟ ᱫᱚ ᱢᱩᱴᱷᱟᱹᱱ ᱫᱚ ᱥᱟᱹᱨᱤ ᱥᱟᱹᱠᱭᱟᱹᱛ ᱞᱮᱱ ᱛᱟᱦᱮᱸᱫ᱾ ᱨᱟᱭᱨᱚᱝᱯᱩᱨ ᱪᱷᱚᱠᱚ, ᱱᱚᱰᱮ ᱠᱷᱚᱱ ᱟᱠᱚ ᱢᱮᱱᱫᱚ ᱰᱟᱦᱟᱨᱰᱤ ᱫᱚ 5 ᱠᱤᱞᱳᱢᱤᱴᱟᱨ, 5 ᱠᱤᱞᱳᱢᱤᱴᱟᱨ ᱜᱟᱱ ᱜᱮ ᱦᱩᱭᱩᱜᱼᱟ᱾